ᱦᱮᱞᱳ ᱯᱷᱨᱮᱱᱰᱥ, ᱡᱚᱦᱟᱨ ᱥᱟᱱᱟᱢ ᱠᱚ ᱟᱨ ᱥᱟᱹᱜᱩᱱ ᱫᱟᱨᱟᱢ ᱢᱮᱱᱟᱜᱼᱟ ᱛᱮᱦᱮᱧᱟᱜ ᱵᱷᱤᱰᱤᱭᱳ ᱨᱮ᱾ ᱥᱟᱱᱟᱢ ᱠᱷᱚᱱ ᱞᱟᱦᱟᱨᱮ ᱢᱤᱫᱴᱮᱡ ᱵᱷᱤᱰᱤᱭᱳ ᱨᱮᱵᱚᱱ ᱧᱮᱞ ᱠᱮᱫᱮᱭᱟ ᱞᱟᱠᱷᱟᱱ ᱥᱚᱨᱮᱱ ᱥᱟᱹᱲᱤ ᱵᱟᱸᱫᱮ ᱟᱠᱟᱫᱼᱟᱭ᱾ ᱚᱱᱟ ᱛᱟᱭᱚᱢ ᱥᱚᱢᱨᱟ ᱥᱚᱨᱮᱱ ᱢᱤᱫᱴᱮᱡ ᱯᱳᱥᱴᱟᱨ ᱨᱮᱵᱚᱱ ᱧᱮᱞ ᱧᱟᱢᱮ ᱠᱟᱱᱟ ᱠᱤ ᱱᱩᱭ ᱦᱚᱸ ᱥᱟᱹᱲᱤ ᱵᱟᱸᱫᱮ ᱟᱠᱟᱫᱼᱟᱭ᱾ ᱟᱹᱠᱷᱤᱨ ᱪᱮᱫ ᱠᱟᱱᱟ ᱠᱟᱨᱚᱱ ᱫᱚ ᱵᱟᱲᱟᱭᱟᱵᱚᱱ ᱱᱚᱣᱟ ᱵᱷᱤᱰᱤᱭᱳ ᱨᱮ᱾ ᱥᱟᱱᱟᱢ ᱠᱷᱚᱱ ᱞᱟᱦᱟᱨᱮ ᱟᱜᱟᱨ ᱪᱮᱱᱮᱞ ᱨᱮᱯᱮ ᱱᱟᱭᱟ ᱜᱮᱭᱟ ᱛᱚ ᱪᱮᱱᱮᱞ ᱥᱟᱵᱥᱠᱨᱟᱭᱤᱵ ᱯᱮ ᱟᱨ ᱱᱚᱣᱟ ᱵᱷᱤᱰᱤᱭᱳ ᱥᱴᱟᱨᱴᱤᱝ ᱠᱷᱚᱱ ᱮᱱᱰ ᱦᱟᱹᱵᱤᱡ ᱯᱮ ᱧᱮᱞ ᱛᱟᱵᱚᱱᱟ, ᱛᱟᱵ ᱜᱮ ᱥᱟᱱᱟᱢ ᱡᱟᱱᱠᱟᱨᱤ ᱯᱮ ᱵᱟᱲᱟᱭ ᱫᱟᱲᱮᱭᱟᱜᱼᱟ᱾ ᱫᱟᱨᱟᱥᱚᱞ ᱠᱟᱛᱷᱟ ᱱᱚᱝᱠᱟ ᱠᱟᱱᱟ ᱠᱤ ᱥᱚᱢᱨᱟ ᱥᱚᱨᱮᱱ ᱥᱟᱹᱲᱤ ᱪᱮᱫ ᱞᱟᱹᱜᱤᱫ ᱵᱟᱸᱫᱮ ᱠᱮᱫᱟ, ᱛᱚ ᱱᱚᱣᱟ ᱯᱤᱪᱷᱮ ᱠᱟᱨᱚᱱ ᱢᱮᱱᱟᱜᱼᱟ ᱠᱤ ᱱᱚᱣᱟ ᱫᱚ ᱢᱤᱫᱴᱟᱝ ᱟᱯᱠᱟᱢᱤᱝ ᱯᱨᱚᱡᱮᱠᱴ ᱠᱟᱱᱟ ᱟᱨ ᱟᱯᱠᱟᱢᱤᱝ ᱵᱷᱤᱰᱤᱭᱳ ᱨᱮ ᱱᱚᱣᱟ ᱥᱚᱢᱨᱟ ᱥᱚᱨᱮᱱᱟᱜ ᱫᱚ ᱱᱚᱝᱠᱟᱱᱟᱜ ᱨᱩᱯ ᱵᱚᱱ ᱧᱮᱞ ᱧᱟᱢᱟ ᱦᱟᱸᱜ᱾ ᱛᱚ ᱥᱚᱢᱨᱟ ᱥᱚᱨᱮᱱᱟᱜ ᱡᱟᱦᱟᱸ ᱯᱷᱮᱥᱵᱩᱠ ᱯᱮᱡᱽ ᱢᱮᱱᱟᱜᱼᱟ, ᱵᱟᱯᱮ ᱯᱷᱚᱞᱳ ᱟᱠᱟᱫᱮᱭᱟ ᱛᱚ ᱪᱟᱞᱟᱣ ᱠᱟᱛᱮ ᱚᱸᱰᱮ ᱯᱷᱚᱞᱳᱭ ᱯᱮ ᱟᱨ ᱩᱱᱤᱭᱟᱜ ᱡᱟᱦᱟᱸ ᱛᱤᱱᱟᱹᱜ ᱜᱮ ᱟᱯᱠᱟᱢᱤᱝ ᱢᱩᱵᱷᱤ ᱢᱮᱱᱟᱜᱼᱟ, ᱟᱯᱠᱟᱢᱤᱝ ᱵᱷᱤᱰᱤᱭᱳ ᱢᱮᱱᱟᱜᱼᱟ, ᱛᱚ ᱚᱱᱟ ᱯᱮᱡᱽ ᱠᱮ ᱢᱟᱫᱷᱭᱚᱢ ᱛᱮ ᱟᱯᱮ ᱯᱮ ᱵᱟᱲᱟᱭ ᱧᱟᱢ ᱫᱟᱲᱮᱭᱟᱜᱼᱟ ᱠᱤ ᱚᱠᱟᱴᱟᱜ ᱚᱠᱟᱴᱟᱜ ᱵᱷᱤᱰᱤᱭᱳ ᱩᱱᱤᱭᱟᱜ ᱭᱟ ᱚᱠᱟᱴᱟᱜ ᱚᱠᱟᱴᱟᱜ ᱯᱷᱤᱞᱢ ᱩᱱᱤᱭᱟᱜ ᱦᱤᱡᱩᱜ ᱠᱟᱱᱟ᱾ ᱡᱮᱭᱥᱮ ᱯᱮ ᱵᱟᱲᱟᱭ ᱜᱮᱭᱟ, ᱥᱚᱢᱨᱟ ᱥᱚᱨᱮᱱ ᱫᱚ ᱢᱤᱫᱴᱮᱡ ᱮᱠᱴᱟᱨ ᱦᱚᱸ ᱠᱟᱱᱟᱭ ᱟᱨ ᱰᱟᱭᱨᱮᱠᱴᱟᱨ ᱦᱚᱸ ᱟᱨ ᱨᱟᱭᱴᱟᱨ ᱦᱚᱸ ᱠᱟᱱᱟᱭ᱾ ᱛᱚ ᱚᱱᱟ ᱦᱤᱥᱟᱹᱵ ᱛᱮ ᱩᱱᱤ ᱫᱚ ᱵᱚᱦᱚᱛ ᱦᱤ ᱠᱨᱤᱭᱮᱴᱤᱵᱷ ᱵᱷᱤᱰᱤᱭᱳ ᱭᱟ ᱛᱚ ᱢᱩᱵᱷᱤ ᱮ ᱵᱮᱱᱟᱣ ᱛᱟᱦᱮᱱᱟ ᱭᱟ ᱥᱚᱨᱴ ᱯᱷᱤᱞᱢ ᱮ ᱵᱮᱱᱟᱣ ᱛᱟᱦᱮᱱᱟ᱾ ᱛᱚ ᱡᱟᱦᱟᱸ ᱱᱚᱣᱟ ᱥᱟᱹᱲᱤ ᱨᱮᱱᱟᱜ ᱡᱮ ᱨᱩᱯ ᱢᱮᱱᱟᱜᱼᱟ, ᱱᱚᱣᱟ ᱫᱚ ᱟᱯᱠᱟᱢᱤᱝ ᱯᱨᱚᱡᱮᱠᱴ ᱨᱮᱱᱟᱜ ᱢᱤᱫᱴᱮᱡ ᱯᱳᱥᱴᱟᱨ ᱠᱟᱱ ᱜᱮᱭᱟ᱾ ᱟᱨ ᱦᱤᱡᱩᱜ ᱠᱟᱱ ᱫᱤᱱ ᱨᱮ ᱱᱚᱝᱠᱟᱱᱟᱜ ᱨᱳᱞ ᱦᱟᱸᱜ ᱵᱚᱱ ᱧᱮᱞ ᱧᱟᱢᱟ ᱩᱱᱤᱭᱟᱜ᱾ ᱦᱟᱞᱟᱸᱠᱤ ᱱᱤᱛ ᱦᱟᱹᱵᱤᱡ ᱛᱮ ᱡᱟᱦᱟᱸ ᱛᱤᱱᱟᱹᱜ ᱮᱞᱵᱟᱢ ᱭᱟ ᱢᱩᱵᱷᱤ ᱨᱮ ᱭᱟ ᱛᱚ ᱠᱚᱢᱮᱰᱤᱭᱟᱱ ᱭᱟ ᱛᱚ ᱱᱮᱜᱮᱴᱤᱵᱷ ᱨᱳᱞ ᱜᱮ ᱩᱱᱤᱭᱟᱜ ᱵᱚᱱ ᱧᱮᱞ ᱧᱟᱢ ᱠᱟᱜ ᱛᱟᱭᱟ᱾ ᱢᱟ ᱮᱱᱠᱷᱟᱱ ᱟᱹᱰᱤ ᱟᱹᱰᱤ ᱥᱟᱨᱦᱟᱣ ᱱᱚᱣᱟ ᱵᱷᱤᱰᱤᱭᱳ ᱧᱮᱞ ᱞᱟᱹᱜᱤᱫ ᱛᱮ᱾